ᱳᱰᱤᱥᱟ ᱯᱚᱱᱚᱛ ᱠᱷᱩᱱᱴᱟ ᱵᱞᱚᱠ ᱨᱮᱭᱟᱜ ᱢᱤᱫ ᱦᱚᱞᱫᱤᱯᱟᱞ ᱟᱥᱲᱟ ᱨᱮ ᱧᱮᱞ ᱧᱟᱢ ᱟᱠᱟᱱᱟ ᱦᱟᱦᱟᱲᱟᱜ ᱟᱱᱟᱜ ᱜᱷᱚᱴᱚᱱ᱾ ᱦᱚᱞᱫᱤᱯᱟᱞ ᱟᱥᱲᱟ ᱨᱤᱱᱤᱡ ᱢᱟᱨᱟᱝ ᱢᱟᱪᱮᱛ ᱚᱨᱩᱬ ᱠᱩᱢᱟᱨ ᱯᱟᱛᱨᱚ ᱫᱚ ᱟᱡ ᱨᱤᱱ ᱪᱮᱪᱮᱫᱤᱭᱟᱹ ᱵᱟᱨᱭᱟ ᱠᱤᱱ ᱴᱟᱺᱰᱤ ᱡᱚᱝ ᱚᱲᱟᱜ ᱯᱟᱹᱭᱠᱷᱟᱱᱟ ᱥᱟᱯᱷᱟ ᱦᱚᱪᱚ ᱟᱠᱟᱫ ᱠᱤᱱᱟᱭ ᱢᱮᱱᱛᱮ ᱵᱮᱣᱨᱟ ᱥᱟᱢᱟᱝ ᱛᱮ ᱦᱮᱡ ᱟᱠᱟᱱᱟ, ᱡᱟᱦᱟᱸ ᱨᱮ ᱢᱤᱫ ᱯᱟᱹᱴᱷᱩᱣᱟᱹ ᱜᱤᱫᱽᱨᱟᱹ ᱚᱞ ᱟᱹᱠᱤᱞ ᱟᱨᱡᱟᱣ ᱠᱟᱛᱷᱟ, ᱢᱮᱱᱠᱷᱟᱱ ᱚᱞ ᱟᱹᱠᱤᱞ ᱨᱮᱭᱟᱜ ᱠᱩᱠᱢᱩ ᱵᱟᱝ ᱧᱮᱞ ᱟᱛᱮ ᱢᱟᱪᱮᱛ ᱠᱚ ᱟᱵᱚᱨᱮᱱ ᱜᱤᱫᱽᱨᱟᱹ ᱠᱚ ᱟᱱᱛᱮ ᱥᱠᱩᱞ ᱨᱮᱭᱟᱜ ᱯᱟᱹᱭᱠᱷᱟᱱᱟ ᱠᱚ ᱥᱟᱯᱷᱟ ᱦᱚᱪᱚᱭᱮᱫ ᱠᱚᱣᱟ᱾ ᱵᱟᱰᱟᱭ ᱟᱠᱟᱱᱟ ᱵᱟᱝᱢᱟ ᱤᱞᱮᱠᱥᱚᱱ ᱵᱮᱲᱟ ᱨᱮ ᱦᱚᱞᱫᱤᱭᱟ ᱮᱛᱚᱦᱚᱵ ᱟᱥᱲᱟ ᱨᱮ ᱵᱷᱳᱴ ᱟᱛᱟᱝ ᱛᱟᱞᱢᱟ ᱥᱟᱹᱜᱩᱱ ᱞᱮᱱᱟ᱾ ᱟᱫᱚ ᱚᱱᱟ ᱵᱮᱲᱟ ᱠᱚ ᱦᱮᱡ ᱞᱮᱱ ᱯᱨᱤᱡᱟᱭᱰᱤᱝ ᱚᱯᱷᱤᱥᱚᱨ ᱟᱥᱲᱟ ᱯᱟᱹᱭᱠᱷᱟᱱᱟ ᱨᱮᱠᱚ ᱴᱟᱺᱰᱤ ᱞᱮᱫᱼᱟ᱾ ᱟᱫᱚ ᱚᱱᱟ ᱴᱟᱺᱰᱤ ᱜᱮ ᱢᱟᱨᱟᱝ ᱢᱟᱪᱮᱛ ᱚᱨᱩᱬ ᱠᱩᱢᱟᱨ ᱯᱟᱛᱨᱚ ᱫᱚ ᱟᱡ ᱨᱤᱱ ᱵᱟᱨᱭᱟ ᱪᱮᱪᱮᱫᱤᱭᱟᱹ ᱯᱟᱹᱭᱠᱷᱟᱱᱟ ᱨᱮ ᱢᱮᱱᱟᱜ ᱴᱟᱺᱰᱤ ᱥᱟᱯᱷᱟ ᱦᱚᱪᱚ ᱟᱠᱟᱫ ᱠᱤᱱᱟ᱾ ᱱᱚᱰᱮ ᱠᱷᱚᱱ ᱵᱟᱰᱟᱭᱚᱜ ᱠᱟᱱᱟ ᱵᱟᱝᱢᱟ ᱟᱵᱚ ᱠᱚᱣᱟᱜ ᱥᱮᱪᱮᱫ ᱦᱚᱨᱟ ᱛᱤᱱᱟᱹᱜ ᱱᱟᱯᱟᱭᱟ ᱟᱨ ᱟᱜᱟᱢ ᱨᱤᱱ ᱵᱷᱚᱵᱤᱥᱥᱚ ᱟᱵᱚᱨᱤᱱ ᱜᱤᱫᱟᱹᱨ ᱯᱤᱫᱟᱹᱨ ᱥᱟᱶ ᱥᱚᱢᱟᱡᱽ ᱨᱮᱭᱟᱜ ᱟᱜᱟᱢ ᱪᱮᱫ ᱦᱩᱭᱩᱜᱼᱟ᱾ ᱴᱚᱞᱟ ᱦᱚᱲ ᱠᱷᱚᱱ ᱯᱟᱣᱟᱨ ᱚᱠᱚᱭᱟᱜ? ᱵᱟᱹᱵᱩ, ᱟᱹᱵᱤᱱᱟᱜ ᱧᱩᱛᱩᱢ ᱞᱟᱹᱭ ᱵᱤᱱ ᱥᱮ᱾ ᱯᱟᱵᱽᱞᱤᱠ ᱠᱷᱚᱱ ᱛᱤᱱᱟᱹᱜ ᱯᱟᱣᱟᱨ ᱵᱟᱹᱱᱩᱜᱼᱟ᱾ ᱱᱟᱹᱭ ᱫᱚ? ᱯᱨᱚᱫᱷᱟᱱ ᱢᱚᱱᱛᱨᱤ᱾ ᱯᱨᱚᱫᱷᱟᱱ ᱢᱚᱱᱛᱨᱤ᱾ ᱚᱲᱟᱜ ᱫᱚ ᱚᱠᱟᱨᱮ? ᱚᱠᱟ ᱥᱠᱩᱞ ᱨᱮᱵᱚᱱ ᱚᱞᱚᱜ ᱠᱟᱱᱟ? ᱦᱚᱲᱫᱤᱯᱟᱲ ᱯᱨᱟᱛᱷᱚᱢᱤᱠ ᱥᱠᱩᱞ ᱨᱮ᱾ ᱪᱮᱫ ᱱᱚᱝᱠᱟ ᱟᱸᱡᱚᱢᱚᱜ ᱠᱟᱱᱟ, ᱯᱩᱨᱟ ᱢᱟᱥᱴᱟᱨ ᱠᱚ ᱵᱷᱮᱡᱟᱭᱮᱫ ᱵᱤᱱᱟ ᱥᱮ ᱪᱮᱛᱟ ᱯᱟᱹᱭᱠᱷᱟᱱᱟ ᱥᱟᱯᱷᱟ? ᱚᱠᱚᱭ ᱠᱚᱣᱟᱜ ᱯᱟᱹᱭᱠᱷᱟᱱᱟ ᱵᱤᱱ ᱥᱟᱯᱷᱟ ᱠᱮᱫ? ᱢᱟᱱᱮ ᱚᱠᱚᱭ ᱠᱚ ᱤᱡ ᱞᱟᱜᱼᱟ ᱥᱮ ᱟᱯᱮ ᱥᱠᱩᱞ ᱜᱤᱫᱽᱨᱟᱹ ᱯᱮ ᱤᱡ ᱞᱮᱜᱼᱟ ᱥᱮ ᱪᱮᱫ? ᱚᱱᱟ ᱫᱚ ᱚᱠᱚᱭ ᱫᱚ ᱠᱚ ᱤᱡ ᱞᱮᱜᱼᱟ᱾ ᱦᱳᱭ᱾ ᱢᱟᱱᱮ ᱪᱮᱫ ᱦᱤᱥᱟᱹᱵ ᱛᱮ ᱢᱮᱛᱟᱫ ᱵᱤᱱᱟ ᱥᱟᱯᱷᱟᱭ ᱵᱤᱱ ᱢᱮᱱᱛᱮ? ᱛᱤᱥᱚᱜ ᱮ ᱢᱮᱛᱟᱫ ᱵᱤᱱᱟ ᱥᱟᱯᱷᱟ? ᱚᱠᱚᱭ ᱜᱤᱫᱽᱨᱟᱹ ᱥᱤᱠᱠᱷᱟᱢ ᱮᱢᱟᱭ ᱠᱟᱱᱟ, ᱩᱱᱤ ᱛᱮᱦᱮᱧ ᱧᱤᱫᱟᱹ ᱢᱮᱛᱟᱫ ᱞᱮᱫᱮᱭᱟ᱾ ᱛᱮᱦᱮᱧ? ᱩᱱᱤᱭᱟᱜ ᱥᱤᱠᱠᱷᱟ ᱤᱡ ᱞᱟᱜᱼᱟ ᱠᱚ ᱚᱠᱚᱭ ᱛᱟ? ᱦᱮᱸ? ᱚᱠᱚᱭ ᱛᱟ ᱠᱚ ᱤᱡ ᱞᱟᱜᱼᱟ? ᱚᱠᱚᱭ ᱠᱚᱪᱚ ᱠᱚ ᱤᱡ ᱞᱟᱜᱼᱟ᱾ ᱱᱩᱠᱩ ᱱᱚᱰᱮ ᱢᱟ ᱤᱞᱮᱠᱥᱚᱱ ᱦᱩᱭᱩᱜ ᱠᱟᱱᱟ, ᱮᱱᱠᱷᱟᱱ ᱫᱚ ᱩᱱᱠᱩ ᱚᱯᱷᱤᱥᱟᱨ ᱠᱚ ᱦᱤᱡᱩᱜ ᱞᱟᱹᱜᱤᱫ ᱛᱮ ᱯᱟᱞᱮᱱ ᱠᱚ ᱥᱟᱯᱷᱟ ᱦᱚᱪᱚ ᱠᱮᱫ ᱵᱚᱱᱟ, ᱥᱮ ᱪᱮᱫ? ᱢᱟᱲᱟᱝ ᱫᱚ ᱚᱱᱟ ᱠᱷᱟᱹᱛᱤᱨ ᱠᱚ ᱥᱟᱯᱷᱟ ᱦᱚᱪᱚ ᱞᱮᱫ ᱵᱚᱱᱟ᱾ ᱟᱨ ᱛᱮᱦᱮᱧ ᱪᱮᱫ ᱠᱟᱹᱢᱤ ᱠᱚ ᱟᱹᱪᱩ ᱞᱟᱜ ᱵᱮᱱᱟ? ᱱᱚᱛᱮ ᱠᱚᱭᱚᱜ ᱢᱮ᱾ ᱱᱚᱛᱮ ᱠᱚᱭᱚᱜ ᱠᱟᱛᱮ ᱱᱚᱣᱟ ᱟᱨ ᱮᱸᱰᱮᱠᱷᱟᱱ᱾ ᱦᱳᱭ, ᱪᱮᱫ ᱠᱟᱹᱢᱤ ᱠᱚ ᱟᱹᱪᱩ ᱞᱟᱜ ᱵᱮᱱᱟ? ᱥᱠᱩᱞ ᱜᱮ ᱦᱮᱡ ᱞᱮᱱᱟ, ᱚᱱᱟ ᱠᱚ ᱢᱮᱛᱟᱭ ᱠᱟᱱᱟ, ᱫᱩᱣᱟᱨ ᱠᱚ ᱥᱟᱯᱷᱟ᱾ ᱥᱟᱯᱷᱟᱭ ᱢᱮ᱾ ᱟᱨ ᱟᱢ ᱫᱚ ᱪᱮᱫ ᱵᱚᱨᱟᱫ ᱞᱮᱫ ᱢᱮ ᱛᱟᱦᱮᱸᱫ? ᱤᱧ ᱫᱚ ᱱᱩᱠᱩ ᱪᱷᱳᱴᱟ ᱦᱚᱲ ᱠᱚ ᱤᱫᱤ ᱵᱟᱲᱟ ᱠᱚ ᱵᱟᱠᱚ ᱛᱟᱲᱟᱢ ᱫᱟᱲᱮᱭᱟᱜ ᱠᱟᱱᱟ, ᱚᱸᱰᱮ ᱠᱷᱚᱱ ᱤᱧ ᱤᱫᱤ ᱠᱚᱣᱟ᱾ ᱟᱢᱟᱜ ᱵᱚᱭᱮᱥ ᱛᱟᱢ ᱱᱤᱛᱚᱜ ᱚᱠᱟ ᱠᱞᱟᱥ ᱨᱮᱢ ᱚᱞᱚᱜ ᱠᱟᱱᱟ? ᱫᱚᱥᱚᱢ᱾ ᱱᱩᱠᱩ ᱪᱷᱳᱴᱟ ᱦᱚᱲ ᱠᱚ ᱤᱫᱤ ᱟᱹᱜᱩ ᱠᱚᱣᱟ᱾ ᱦᱳᱭ, ᱚᱠᱚᱭ ᱠᱚ ᱛᱟᱲᱟᱢ ᱠᱚ ᱵᱟᱠᱚ ᱫᱟᱲᱮᱭᱟᱜ ᱠᱟᱱᱟ᱾ ᱟᱫᱚ ᱱᱚᱣᱟ ᱵᱟᱵᱚᱫ ᱛᱮ ᱪᱮᱫ, ᱩᱱᱤ ᱢᱟᱥᱴᱟᱨ ᱚᱠᱚᱭ ᱵᱚᱨᱟᱫ ᱞᱮᱫ ᱢᱮ, ᱩᱱᱤ ᱢᱟᱥᱴᱟᱨ ᱧᱩᱛᱩᱢ ᱛᱟᱭ ᱪᱮᱫ? ᱚᱨᱩᱱ ᱠᱩᱢᱟᱨ ᱯᱟᱛᱨᱚ᱾ ᱚᱨᱩᱱ ᱠᱩᱢᱟᱨ ᱯᱟᱛᱨᱚ᱾ ᱮᱱᱠᱷᱟᱱ ᱫᱚ ᱩᱱᱤ ᱪᱮᱫ ᱟᱢᱮ ᱢᱮᱛᱟᱫ ᱢᱮᱭᱟ, ᱱᱩᱠᱩ ᱠᱚ ᱟᱢ ᱦᱟᱲᱟᱢ ᱵᱩᱲᱦᱤ ᱪᱷᱳᱴᱟ ᱠᱚ ᱤᱫᱤ ᱟᱹᱜᱩ ᱠᱚᱢ? ᱦᱳᱭ, ᱤᱧ ᱟᱨ ᱫᱩᱞᱟᱞ᱾ ᱫᱩᱞᱟᱞ᱾ ᱟᱨ ᱚᱱᱠᱟ ᱚᱱᱟ ᱵᱟᱵᱚᱫ ᱛᱮ ᱪᱮᱫ ᱮᱢᱟ ᱵᱤᱱᱟ ᱥᱮ ᱱᱚᱝᱠᱟ ᱥᱟᱦᱟᱡᱽᱡᱚ ᱜᱮ ᱢᱮᱱ ᱟᱠᱟᱫ ᱵᱤᱱᱟ ᱪᱮᱫ? ᱯᱩᱭᱥᱟᱹ ᱮᱢᱟ ᱞᱤᱧ ᱠᱷᱟᱱ ᱞᱟᱹᱭ ᱞᱮᱫ᱾ ᱛᱤᱱᱟᱹᱜ ᱮ ᱞᱟᱹᱭᱟᱫ ᱵᱤᱱ ᱛᱟᱦᱮᱸᱫ ᱯᱩᱭᱥᱟᱹ? ᱢᱮᱱᱮ ᱮᱢᱟ ᱵᱤᱱ ᱦᱟᱸᱜ, ᱵᱟᱭ ᱞᱟᱹᱭ ᱞᱮᱫ᱾ ᱵᱟᱭ ᱞᱟᱹᱭ ᱟᱠᱟᱫ᱾ ᱟᱫᱚ ᱟᱹᱵᱤᱱ ᱛᱮᱦᱮᱧ ᱵᱤᱱ ᱠᱟᱹᱢᱤ ᱠᱮᱜᱼᱟ, ᱡᱚᱢᱟᱜ ᱧᱩᱣᱟᱜ ᱠᱚ ᱪᱮᱫ ᱠᱚᱠᱚ ᱮᱢ ᱠᱟᱜ ᱵᱤᱱᱟ ᱥᱮ ᱵᱟᱝ? ᱦᱮᱸ, ᱵᱤᱥᱠᱩᱴ ᱠᱚ ᱡᱚᱢ ᱵᱟᱲᱟ ᱜᱮ ᱮᱢᱟᱜ ᱞᱮ ᱛᱟᱦᱮᱸᱫ᱾ ᱵᱤᱥᱠᱩᱴ? ᱛᱤᱱ ᱢᱟᱨᱟᱝ ᱵᱤᱥᱠᱩᱴ? ᱛᱤᱱᱟᱹᱜ ᱴᱟᱠᱟ ᱵᱤᱥᱠᱩᱴ ᱠᱟᱱᱟ? 20 ᱴᱟᱠᱟ ᱮᱢᱟᱜ ᱞᱮ ᱛᱟᱦᱮᱸᱫ, ᱯᱩᱱ ᱦᱚᱲ᱾ 20 ᱴᱟᱠᱟ ᱨᱮ ᱯᱩᱱ ᱦᱚᱲ? ᱯᱩᱱ ᱦᱚᱲ ᱛᱮᱯᱮ ᱠᱟᱹᱢᱤ ᱠᱟᱱ ᱛᱟᱦᱮᱸᱫ? ᱟᱹᱞᱤᱧ ᱵᱟᱨ ᱦᱚᱲ ᱜᱮᱞᱮ ᱤᱫᱤ ᱞᱮᱫ ᱛᱟᱦᱮᱸᱫ, ᱱᱩᱠᱤᱱ ᱦᱚᱸ ᱞᱮ ᱤᱫᱤ ᱞᱮᱫ ᱠᱤᱱ ᱛᱟᱦᱮᱸᱫ ᱡᱚᱛᱚ᱾ ᱯᱩᱱ ᱦᱚᱲ ᱯᱮ ᱛᱟᱦᱮᱸ ᱠᱟᱱᱟ? ᱦᱮᱸ᱾ ᱟᱫᱚ ᱮᱱᱠᱷᱟᱱ ᱫᱚ ᱡᱚᱢᱟᱜ ᱫᱚ ᱫᱟᱠᱟ ᱦᱚᱸ ᱪᱮᱫ ᱦᱚᱸ ᱵᱟᱭ ᱮᱢ ᱠᱟᱜ ᱯᱮ, ᱵᱤᱥᱠᱩᱴ ᱮ ᱮᱢ ᱠᱟᱜ ᱯᱮ, ᱠᱟᱹᱴᱤᱡ ᱵᱤᱥᱠᱩᱴ᱾ 20 ᱴᱟᱠᱟ ᱨᱮᱱᱟᱜ ᱯᱩᱱᱭᱟ ᱵᱤᱥᱠᱩᱴ᱾ ᱟᱪᱪᱷᱟ, ᱴᱷᱤᱠ ᱜᱮᱭᱟ᱾ ᱟᱫᱚ ᱱᱤᱛᱚᱜ ᱚᱠᱟ ᱞᱮᱠᱟ ᱯᱮ ᱵᱩᱡᱷᱟᱹᱣᱮᱫᱼᱟ? ᱟᱯᱮ ᱠᱟᱹᱢᱤ ᱠᱮᱜᱼᱟ ᱯᱮ ᱨᱟᱹᱥᱠᱟᱹ ᱜᱮ ᱥᱮ ᱨᱮᱸᱜᱮᱡ ᱛᱮᱯᱮ ᱜᱩᱡᱩᱜ ᱞᱮᱠᱟ ᱯᱮ ᱵᱩᱡᱷᱟᱹᱣᱮᱫᱼᱟ? ᱟᱨ ᱨᱮᱸᱜᱮᱡ ᱛᱮᱞᱮ ᱛᱟᱦᱮᱸ ᱠᱟᱱᱟ ᱚᱱᱟᱜᱮ᱾ ᱠᱩᱱᱴᱟ ᱠᱷᱚᱱ ᱩᱫᱚᱭᱱᱟᱛᱷ ᱦᱮᱢᱵᱨᱚᱢ ᱛᱤᱠᱤᱱᱟᱜ ᱨᱤᱯᱳᱨᱴ, ᱥᱟᱨᱱᱟ ᱢᱤᱰᱤᱭᱟ᱾